ᱡᱚᱦᱟᱨ ᱜᱮ ᱥᱟᱱᱟᱢ ᱜᱟᱛᱮ ᱠᱚ᱾ ᱢᱟ ᱟᱫᱚ ᱱᱚᱜᱼᱚᱭ ᱟᱯᱮ ᱠᱚ ᱥᱟᱢᱟᱝ ᱨᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱱᱚᱜᱼᱚᱭ ᱯᱟᱹᱨᱥᱤ ᱯᱚᱦᱟ ᱯᱚᱛᱚᱵ ᱨᱮᱭᱟᱜ ᱟᱨ ᱢᱤᱫᱴᱟᱝ ᱥᱟᱛᱟᱢ᱾ ᱱᱚᱜᱼᱚᱭ ᱱᱟᱦᱟᱜ ᱛᱟᱵᱚᱱ ᱯᱟᱹᱨᱥᱤ ᱯᱚᱦᱟ ᱯᱚᱛᱚᱵ ᱵᱳᱭ ᱱᱟᱦᱟᱜ ᱛᱟᱵᱚᱱ ᱚᱱᱠᱟ ᱧᱮᱞ ᱫᱟᱲᱮᱭᱟᱜ ᱠᱟᱱ ᱜᱮᱭᱟ ᱯᱮ᱾ ᱱᱤᱭᱟᱹ ᱢᱟᱲᱟᱝ ᱵᱷᱤᱰᱤᱭᱳ ᱠᱚᱨᱮ ᱫᱚ ᱵᱟᱝ ᱱᱟᱦᱟᱜ ᱵᱚᱱ ᱮᱰᱤᱴ ᱜᱟᱱ ᱞᱮᱜᱼᱟ ᱟᱨ ᱵᱟᱝᱢᱟ ᱵᱟᱵᱚ ᱜᱟᱱ ᱞᱮᱜᱼᱟ ᱱᱟᱦᱟᱜ᱾ ᱟᱫᱚ ᱱᱤᱭᱟᱹ ᱫᱷᱟᱣ ᱫᱚ ᱱᱚᱜᱼᱚᱭ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ ᱵᱳᱭ ᱱᱟᱦᱟᱜ ᱛᱟᱵᱚᱱ᱾ ᱱᱚᱣᱟ ᱱᱟᱦᱟᱜ ᱵᱳᱨᱰ ᱚᱯᱷ ᱥᱟᱱᱛᱟᱲᱤ ᱮᱡᱩᱠᱮᱥᱚᱱ ᱟᱨ ᱵᱟᱝᱢᱟ ᱟᱥᱮᱠᱟ ᱱᱟᱦᱟᱜ ᱯᱨᱳᱵᱷᱟᱭᱤᱰ ᱮᱜᱼᱟ᱾ ᱱᱚᱜᱼᱚ ᱱᱚᱝᱠᱟ ᱱᱚᱣᱟ ᱵᱳᱭ ᱫᱚ ᱱᱟᱦᱟᱜ ᱠᱤᱱ ᱚᱞ ᱟᱠᱟᱫᱼᱟ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ᱾ ᱱᱚᱜᱼᱚ ᱱᱚᱝᱠᱟᱱᱟᱜ ᱵᱳᱭ ᱵᱚᱱ ᱧᱮᱞ ᱫᱟᱲᱮᱭᱟᱜ ᱠᱟᱱ ᱜᱮᱭᱟ᱾ ᱪᱮᱛᱟᱱ ᱨᱮ ᱩᱰᱟᱹᱜ ᱜᱟᱹᱰᱤ ᱠᱚ ᱱᱟᱦᱟᱜ ᱛᱟᱵᱚᱱ ᱢᱮᱱᱟᱜᱼᱟ᱾ ᱛᱮᱦᱮᱧ ᱫᱚᱵᱚᱱ ᱯᱟᱲᱦᱟᱜᱼᱟ ᱱᱚᱣᱟ ᱵᱷᱤᱰᱤᱭᱳ ᱨᱮᱫᱚ, ᱪᱮᱫᱟᱜ ᱠᱚ ᱚᱞᱚᱜᱼᱟ? ᱟᱹᱰᱤ ᱦᱟᱦᱟᱲᱟ ᱠᱟᱛᱷᱟ ᱵᱟᱝ ᱠᱟᱱᱟ? ᱦᱟᱦᱟᱲᱟ ᱠᱟᱛᱷᱟ ᱜᱮ ᱢᱤᱫ ᱞᱮᱠᱟ ᱫᱚ, ᱟᱨ ᱢᱤᱫ ᱞᱮᱠᱟ ᱫᱚ ᱧᱮᱞ ᱞᱮᱠᱷᱟᱱ ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ᱾ ᱪᱤᱠᱟᱹᱛᱮ? ᱟᱵᱚ ᱚᱞ ᱢᱟᱵᱚᱱ ᱚᱞᱚᱜ ᱠᱟᱱ ᱜᱮᱭᱟ, ᱤᱠᱷᱟᱹᱡ ᱪᱮᱫ ᱪᱤᱠᱟᱹ ᱵᱚᱱ ᱚᱞᱚᱜᱼᱟ ᱟᱨ ᱵᱟᱝᱢᱟ ᱪᱮᱫᱟᱜ ᱵᱚᱱ ᱚᱞᱚᱜᱼᱟ? ᱚᱱᱟᱜᱮ ᱱᱟᱦᱟᱜ ᱚᱠᱚᱭ ᱪᱚᱠᱤᱱ ᱚᱞ, ᱚᱠᱚᱭ ᱛᱟᱹᱠᱤᱱ ᱱᱟᱦᱟᱜ ᱠᱤᱱ ᱠᱩᱞᱤ ᱟᱠᱟᱫ ᱠᱚᱣᱟ, ᱟᱨ ᱵᱟᱝᱢᱟ ᱟᱵᱚ ᱜᱮ ᱱᱟᱦᱟᱜ ᱵᱚᱱ ᱠᱩᱞᱤ ᱟᱠᱟᱫ ᱵᱚᱱᱟ, ᱟᱵᱚ ᱜᱮ ᱱᱟᱦᱟᱜ ᱵᱚᱱ ᱞᱟᱹᱭᱟ ᱪᱮᱫᱟᱜ ᱠᱚ ᱚᱞᱚᱜᱼᱟ ᱢᱮᱱᱛᱮ᱾ ᱟᱹᱰᱤ ᱱᱟᱯᱟᱭ ᱠᱟᱛᱷᱟ ᱠᱤᱱ ᱚᱞ ᱟᱠᱟᱫᱼᱟ ᱜᱩᱨᱩ ᱜᱚᱢᱠᱮ ᱛᱟᱹᱠᱤᱱ᱾ ᱟᱹᱰᱤ ᱥᱟᱨᱦᱟᱣ ᱤᱧ ᱪᱟᱞ ᱟᱹᱠᱤᱱᱟ, ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱᱟ᱾ ᱢᱟᱱᱮ ᱟᱹᱠᱤᱱᱟᱜ ᱩᱫᱽᱫᱮᱥᱥᱚ ᱛᱮ ᱟᱹᱠᱤᱱ ᱜᱮ ᱱᱟᱦᱟᱜ ᱠᱤᱱ ᱚᱞ ᱟᱠᱟᱫ ᱟᱨ ᱟᱹᱠᱤᱱ ᱜᱮ ᱱᱟᱦᱟᱜ ᱠᱤᱱ ᱠᱩᱞᱤ ᱠᱟᱱᱟ ᱟᱨ ᱟᱹᱠᱤᱱ ᱜᱮ ᱱᱟᱦᱟᱜ ᱠᱤᱱ ᱞᱟᱹᱞᱟᱹᱭ ᱠᱟᱱᱟ᱾ ᱚᱱᱠᱟᱜᱮ ᱟᱵᱚ ᱦᱚᱸ ᱱᱟᱦᱟᱜ, ᱟᱵᱚ ᱱᱚᱰᱮ ᱵᱚᱱ ᱯᱟᱲᱦᱟᱣᱟ ᱱᱤᱛᱚᱜ ᱪᱮᱫᱟᱜ ᱠᱚ ᱚᱞᱚᱜᱼᱟ, ᱟᱵᱚ ᱜᱮ ᱱᱟᱦᱟᱜ ᱵᱚᱱ ᱠᱩᱞᱤ ᱠᱟᱱᱟ ᱪᱮᱫᱟᱜ ᱠᱚ ᱚᱞᱚᱜᱼᱟ, ᱟᱨ ᱜᱮ ᱱᱟᱦᱟᱜ ᱟᱵᱚ ᱜᱮ ᱱᱟᱦᱟᱜ ᱢᱩᱪᱟᱹᱫ ᱨᱮᱵᱚᱱ ᱴᱷᱤᱠᱟᱹᱭᱟ ᱪᱮᱫᱟᱜ ᱠᱚ ᱚᱞᱚᱜᱼᱟ ᱢᱮᱱᱛᱮ᱾ ᱫᱮᱞᱟ ᱵᱚᱱ ᱟᱫᱚ ᱵᱚᱱ ᱧᱮᱞ ᱥᱟᱸᱜᱮᱭᱟ ᱪᱮᱫ ᱢᱮᱱᱟᱜᱼᱟ, ᱪᱮᱫ ᱠᱤᱱ ᱚᱞ ᱟᱠᱟᱫ ᱜᱚᱢᱠᱮ ᱛᱟᱹᱠᱤᱱ᱾ ᱠᱟᱹᱱᱦᱩ ᱜᱤᱫᱽᱨᱟᱹ ᱫᱚ ᱵᱟᱭ ᱚᱞᱚᱜᱼᱟ᱾ ᱟᱡ ᱛᱟᱛᱟ ᱰᱟᱹᱨᱤᱭᱮ ᱜᱩᱯᱤᱭᱟ᱾ ᱟᱡ ᱦᱚᱸ ᱩᱱᱤ ᱜᱮᱭ ᱯᱟᱸᱡᱟ ᱠᱟᱭᱟ᱾ ᱟᱡ ᱟᱜᱼᱥᱟᱨ ᱠᱚᱭ ᱥᱟᱵ ᱠᱟᱜ ᱟᱨᱮ ᱛᱩᱧ ᱤᱰᱩᱝ ᱵᱟᱲᱟ ᱡᱚᱝᱟ, ᱢᱟᱱᱮ ᱮᱱᱮᱡ ᱡᱚᱝ ᱵᱟᱲᱟᱭᱟ ᱱᱟᱦᱟᱜ, ᱛᱩᱧ ᱦᱩᱱᱟᱹᱝ ᱮᱱᱮᱡ ᱡᱚᱝ ᱵᱟᱲᱟᱭᱟ᱾ ᱢᱤᱫ ᱫᱤᱱ ᱩᱱᱠᱤᱱ ᱰᱟᱦᱟᱨ ᱟᱲᱮ ᱨᱮᱠᱤᱱ ᱜᱩᱯᱤ ᱠᱟᱱᱟ᱾ ᱩᱱ ᱡᱚᱦᱚᱜ ᱛᱤᱠᱤᱱ ᱚᱞᱚᱜ ᱜᱤᱫᱽᱨᱟᱹ ᱡᱚᱢᱠᱟᱣᱟᱛᱮ ᱚᱱᱠᱟᱛᱮ ᱤᱥᱠᱩᱞ ᱠᱚ ᱥᱮᱱᱚᱜ ᱠᱟᱱᱟ᱾ ᱛᱤᱠᱤᱱ ᱚᱞᱚᱜ ᱜᱤᱫᱽᱨᱟᱹ ᱱᱟᱦᱟᱜ ᱠᱚ ᱥᱮᱱᱚᱜ ᱠᱟᱱ ᱛᱟᱦᱮᱸᱫ ᱚᱱᱠᱟᱛᱮ᱾ ᱠᱟᱹᱱᱦᱩ ᱩᱱᱠᱩ ᱠᱚᱭᱚᱜ ᱜᱮᱫ ᱠᱚᱣᱟᱭ᱾ ᱛᱟᱛᱟ ᱛᱮᱫ ᱫᱚ ᱟᱫᱚᱭ ᱢᱮᱱ ᱜᱚᱫ ᱠᱮᱜᱼᱟ, "ᱵᱚᱱᱟ, ᱧᱮᱞ ᱠᱮᱫ ᱠᱚ ᱟᱢ ᱩᱱᱠᱩ ᱟᱢ ᱞᱮᱠᱟᱱ ᱜᱤᱫᱽᱨᱟᱹ?" ᱱᱚᱰᱮ ᱱᱟᱦᱟᱜ ᱠᱚ, ᱩᱱᱤ ᱜᱤᱫᱽᱨᱟᱹ ᱱᱟᱦᱟᱜ ᱠᱟᱹᱱᱦᱩ ᱱᱟᱦᱟᱜ ᱠᱚ ᱟᱡᱟᱜ ᱤᱭᱟᱹᱛᱮ ᱱᱟᱦᱟᱜ ᱠᱚ ᱞᱟᱹᱭ ᱠᱟᱱᱟ᱾ ᱵᱚᱱᱟ ᱱᱟᱦᱟᱜ ᱟᱹᱠᱤᱱ ᱫᱚᱠᱤᱱ ᱦᱚᱦᱚᱭᱟ ᱡᱮ ᱛᱟᱛᱟ ᱛᱟᱹᱠᱤᱱ ᱫᱚ ᱱᱟᱦᱟᱜ ᱚᱱᱠᱟ ᱠᱤᱱ ᱦᱚᱦᱚᱭᱟ᱾ ᱵᱚᱱᱚ, ᱵᱚᱱᱟ ᱫᱚ ᱵᱟᱝᱟ, ᱵᱚᱱᱚ, ᱵᱚᱱᱚ ᱱᱟᱦᱟᱜ᱾ ᱢᱤᱢᱤᱫᱴᱟᱝ ᱚᱱᱠᱟ ᱱᱟᱦᱟᱜ ᱜᱟᱹᱞᱛᱤ ᱠᱚ ᱱᱟᱦᱟᱜ ᱛᱟᱦᱮᱱ ᱜᱮᱭᱟ᱾ ᱵᱚᱱᱚ ᱠᱩᱞᱤ ᱢᱮᱛᱟᱭ ᱠᱟᱱᱟ, "ᱪᱮᱞᱮᱢ ᱧᱮᱞ ᱠᱮᱫ ᱠᱚᱣᱟ ᱟᱢ ᱞᱮᱠᱟᱱ ᱠᱚ ᱜᱤᱫᱽᱨᱟᱹ?" ᱜᱤᱫᱽᱨᱟᱹ ᱜᱮ ᱨᱟᱹᱥᱠᱟᱹ ᱜᱮ ᱚᱞᱚᱜ ᱠᱚ ᱥᱮᱱᱚᱜ ᱠᱟᱱᱟ᱾ ᱟᱫᱚ ᱟᱢ ᱦᱚᱸ ᱛᱟᱞᱟᱝ ᱥᱮᱱᱚᱜ ᱢᱮ᱾ ᱠᱟᱹᱱᱦᱩ ᱢᱮᱱ ᱠᱮᱫᱼᱟᱭ, "ᱮᱛᱮ ᱛᱟᱛᱟ, ᱟᱫᱚ ᱪᱮᱫᱟᱜ ᱠᱚ ᱚᱞᱚᱜᱼᱟ?" ᱱᱚᱰᱮ ᱱᱟᱦᱟᱜ ᱚᱱᱟ ᱠᱩᱠᱞᱤ ᱠᱤᱱ ᱠᱩᱞᱤ ᱠᱮᱫ ᱠᱚᱣᱟ᱾ ᱠᱩᱞᱤ ᱠᱮᱫ ᱠᱤᱱᱟ ᱠᱤᱱ, ᱛᱟᱛᱟ ᱛᱟᱹᱠᱤᱱ ᱱᱟᱦᱟᱜ ᱠᱚ ᱠᱩᱞᱤ ᱦᱚᱪᱚ ᱠᱟᱱᱟ ᱠᱤᱱ᱾ ᱪᱮᱫᱟᱜ ᱠᱚ ᱚᱞᱚᱜᱼᱟ? ᱛᱟᱛᱟ ᱛᱮᱫ ᱮ ᱢᱮᱱ ᱜᱚᱫ ᱠᱮᱜᱼᱟ, ᱚᱞᱚᱜ ᱟᱠᱚ, ᱥᱮᱨᱮᱧ ᱠᱚ, ᱠᱟᱛᱷᱟ ᱠᱚᱫᱚ ᱪᱮᱫᱼᱟ᱾ ᱚᱦᱚ, ᱛᱟᱛᱟ ᱛᱮ ᱢᱮᱱ ᱜᱚᱫ ᱠᱮᱜᱼᱟ, ᱚᱦᱚ᱾ ᱱᱟᱦᱟᱜ ᱠᱩᱞᱤ ᱟᱠᱟᱫ ᱠᱤᱱ ᱫᱚ ᱱᱟᱦᱟᱜ ᱠᱚ ᱪᱮᱫᱟᱜ ᱠᱚ ᱚᱞᱚᱜᱼᱟ ᱢᱮᱱᱛᱮ, ᱚᱱᱟ ᱛᱮᱠᱤᱱ ᱞᱟᱹᱭ ᱠᱮᱜᱼᱟ, ᱚᱞᱚᱜ ᱟᱠᱚ, ᱚᱞᱚᱜ ᱠᱚ, ᱥᱮᱨᱮᱧ ᱠᱚ, ᱠᱟᱛᱷᱟ ᱠᱚᱠᱚ ᱪᱮᱫᱟ᱾ ᱚᱱᱟᱛᱮ ᱵᱩᱫᱷᱤ ᱠᱚ ᱧᱟᱢᱟ᱾ ᱠᱟᱹᱱᱦᱩᱭ ᱢᱮᱱ ᱠᱮᱫᱼᱟ, ᱵᱩᱫᱷᱤ ᱫᱚ ᱪᱮᱫ ᱠᱟᱱᱟ ᱛᱟᱛᱟ? ᱟᱨ ᱠᱚ ᱠᱩᱞᱤ ᱠᱮᱫ ᱠᱤᱱᱟ, ᱵᱩᱫᱷᱤ ᱫᱚ ᱪᱮᱫ ᱠᱟᱱᱟ? ᱚᱱᱟ ᱚᱞᱚᱜ ᱴᱷᱮᱱ ᱢᱟᱠᱤᱱ ᱯᱩᱪᱩᱡ ᱮᱱᱟ, ᱚᱞᱚᱜ ᱠᱩᱠᱞᱤ ᱴᱷᱮᱱ ᱢᱟ᱾ ᱱᱤᱛᱚᱜ ᱟᱨ ᱠᱚ ᱠᱩᱞᱤ, ᱵᱩᱫᱷᱤ ᱫᱚ ᱪᱮᱫ ᱠᱟᱱᱟ? ᱡᱟᱦᱟᱱᱟᱜ ᱱᱟᱣᱟ ᱥᱚᱵᱫᱚ ᱱᱟᱦᱟᱜ ᱠᱚ ᱞᱟᱹᱭᱟᱫ ᱠᱤᱱᱟ ᱪᱮ, ᱵᱩᱫᱷᱤ᱾ ᱵᱩᱫᱷᱤ ᱟᱨ ᱪᱮᱫ ᱠᱟᱱᱟ, ᱚᱱᱟ ᱟᱹᱠᱤᱱ ᱵᱟᱹᱠᱤᱱ ᱵᱩᱡᱷᱟᱹᱣ ᱫᱟᱲᱮᱭᱟᱜ ᱠᱟᱱᱟ, ᱠᱟᱹᱱᱦᱩ ᱛᱟᱹᱠᱤᱱ᱾ ᱚᱱᱟ ᱠᱚ ᱠᱩᱞᱤᱭᱮᱫ ᱠᱤᱱᱟ᱾ ᱛᱟᱛᱟ ᱛᱮᱫ ᱮ ᱢᱮᱱ ᱠᱮᱜᱼᱟ, ᱵᱩᱫᱷᱤ ᱫᱚ ᱢᱤᱫ ᱞᱮᱠᱟᱱ ᱫᱟᱲᱮ ᱠᱟᱱᱟ᱾ ᱚᱱᱟ ᱫᱟᱲᱮ ᱛᱮᱫᱚ ᱵᱩᱜᱤ ᱵᱟᱹᱲᱤᱡ ᱠᱚ ᱵᱟᱲᱟᱭ ᱧᱟᱢᱚᱜᱼᱟ ᱟᱨ ᱠᱟᱹᱢᱤ ᱠᱚ ᱜᱟᱱ ᱚᱪᱚᱭ ᱨᱮᱭᱟᱜ ᱩᱭᱦᱟᱹᱨ ᱦᱤᱡᱩᱜᱼᱟ᱾ ᱤᱱᱟᱹ ᱛᱟᱠ ᱨᱮ ᱢᱤᱫ ᱦᱚᱲ ᱥᱟᱭᱠᱮᱞ ᱨᱮ ᱫᱮᱡ ᱠᱟᱛᱮ ᱚᱱᱠᱟᱛᱮ ᱯᱟᱨᱚᱢ ᱤᱫᱤ ᱜᱚᱫ ᱮᱱᱟ᱾ ᱛᱟᱛᱟ ᱛᱮᱫ ᱮ ᱛᱚᱸᱜᱮ ᱤᱫᱤ ᱜᱚᱫ ᱠᱮᱜᱼᱟᱭ, ᱢᱮᱱ ᱠᱮᱜᱼᱟᱭ, "ᱦᱟᱱᱮ ᱧᱮᱞ ᱢᱮ, ᱚᱱᱟ ᱰᱩᱞᱩᱝ ᱜᱟᱹᱰᱤ ᱟᱡ ᱛᱮᱜᱮ ᱫᱟᱹᱲ ᱟᱠᱟᱫᱼᱟ᱾ ᱪᱤᱞᱤ ᱦᱚᱸ ᱵᱟᱠᱚ ᱰᱷᱟᱠᱟ ᱟᱠᱟᱫᱼᱟ᱾ ᱵᱩᱫᱷᱤ ᱫᱟᱲᱮ ᱛᱮᱜᱮ ᱚᱱᱟ ᱫᱚ ᱚᱱᱠᱟ ᱠᱚ ᱵᱮᱱᱟᱣ ᱡᱩᱛ ᱟᱠᱟᱫᱼᱟ᱾" ᱠᱟᱹᱱᱦᱩᱭ ᱢᱮᱱ ᱜᱚᱫ ᱠᱮᱜᱼᱟ, "ᱦᱮᱸ, ᱚᱱᱟ ᱟᱫᱚ ᱛᱟᱛᱟ, ᱪᱮᱫ ᱞᱮᱠᱟ ᱨᱮ ᱚᱱᱟ ᱫᱚ ᱟᱡ ᱛᱮᱜᱮᱭ ᱫᱟᱹᱲ ᱟᱠᱟᱫᱼᱟ?" ᱟᱨ ᱠᱚ ᱠᱩᱞᱤ ᱠᱮᱫ ᱠᱤᱱᱟ, ᱥᱟᱭᱠᱮᱞ ᱦᱟᱸᱜ ᱡᱟᱦᱟᱸ ᱠᱤᱱ ᱥᱟᱭᱠᱮᱞ ᱧᱮᱞ ᱦᱚᱪᱚ ᱛᱮᱠᱤᱱ ᱞᱟᱹᱭᱟ, "ᱱᱚᱜᱼᱚᱭ ᱧᱮᱞ, ᱚᱱᱟ ᱫᱚ ᱵᱩᱫᱷᱤ ᱫᱟᱲᱮ ᱛᱮᱜᱮ ᱟᱡ ᱟᱡ ᱛᱮᱜᱮ ᱫᱟᱹᱲᱮᱜᱼᱟ᱾" ᱟᱨ ᱠᱚ ᱠᱩᱞᱤᱭᱟ, "ᱪᱮᱫ ᱞᱮᱠᱟ ᱨᱮ ᱟᱡ ᱟᱡ ᱛᱮᱜᱮ ᱫᱟᱹᱲᱮᱜᱼᱟ?" ᱛᱟᱛᱟ ᱛᱮᱫ ᱮ ᱢᱮᱱ ᱠᱮᱜᱼᱟ, "ᱚᱱᱟ ᱨᱮ ᱠᱚᱲ ᱢᱮᱱᱟᱜᱼᱟ᱾ ᱠᱟᱹᱱᱦᱩᱭ ᱢᱮᱱ ᱜᱚᱫ ᱠᱮᱜᱼᱟ, "ᱠᱚᱲ ᱫᱚ ᱪᱮᱫ ᱞᱮᱠᱟᱱᱟᱜ ᱛᱟᱛᱟ?" ᱛᱟᱛᱟ ᱛᱮᱫ ᱮ ᱢᱮᱱ ᱠᱮᱜᱼᱟ, "ᱠᱚᱲ ᱫᱚ ᱟᱹᱰᱤ ᱞᱮᱠᱟᱱᱟᱜ ᱢᱮᱱᱟᱜᱼᱟ᱾ ᱚᱱᱮ ᱟᱡ ᱟᱜ ᱮᱢ ᱥᱟᱵ ᱟᱠᱟᱫ, ᱚᱱᱟ ᱨᱮᱦᱚᱸ ᱢᱤᱫ ᱞᱮᱠᱟᱱ ᱠᱚᱲ ᱢᱮᱱᱟᱜᱼᱟ᱾ ᱢᱟ ᱱᱟᱦᱟᱜ ᱛᱩᱧ ᱢᱮ, ᱞᱟᱹᱭᱟᱢᱟᱹᱧ᱾" ᱠᱟᱹᱱᱦᱩ ᱟᱫᱚ ᱥᱟᱨ ᱮ ᱡᱚᱲᱟᱣ ᱠᱟᱛᱮ ᱟᱜ ᱮ ᱦᱟᱵᱟᱜ ᱠᱮᱜᱼᱟ᱾ ᱩᱱ ᱡᱚᱦᱚᱜ ᱛᱟᱛᱟ ᱛᱮᱫ ᱮ ᱢᱮᱱ ᱠᱮᱜᱼᱟ, "ᱚᱱᱮ ᱧᱮᱞ ᱢᱮ, ᱟᱜ ᱦᱚᱸ ᱥᱟᱨ ᱯᱟᱹᱲᱪᱷᱟᱹᱜ ᱦᱚᱸ ᱵᱟᱱᱟᱨ ᱡᱤᱞᱤᱧ ᱮᱱᱟ᱾ ᱦᱚᱸ, ᱱᱤᱛ ᱫᱚ ᱢᱟ ᱯᱟᱹᱲᱪᱷᱟᱹᱜ ᱟᱨ ᱚᱨ ᱧᱚᱜ ᱠᱟᱛᱮ ᱟᱲᱟᱜ ᱜᱚᱫ ᱠᱟᱜ ᱢᱮ᱾" ᱠᱟᱹᱱᱦᱩ ᱟᱲᱟᱜ ᱜᱚᱫ ᱠᱮᱜᱼᱟ, ᱥᱟᱨ ᱦᱚᱸ ᱛᱩᱧ ᱜᱚᱫ ᱮᱱᱟ᱾ ᱛᱟᱛᱟ ᱛᱮᱫ ᱮ ᱢᱮᱱ ᱜᱚᱫ ᱠᱮᱜᱼᱟ, "ᱧᱮᱞ ᱢᱮ, ᱧᱮᱞ ᱠᱮᱜᱼᱟᱢ? ᱟᱜ ᱛᱮᱫ ᱟᱪᱠᱟ ᱯᱷᱮᱫ ᱨᱩᱣᱟᱹᱲ ᱮᱱᱟ, ᱚᱱᱟᱛᱮ ᱯᱟᱹᱲᱪᱷᱟᱹᱜ ᱫᱚ ᱛᱟᱹᱦᱩᱸ ᱚᱡᱷᱚᱴ ᱛᱮ ᱯᱷᱮᱫ ᱮᱱᱟ᱾" ᱟᱫᱚ ᱠᱟᱹᱱᱦᱩᱭ ᱢᱮᱱ ᱜᱚᱫ ᱠᱮᱜᱼᱟ, "ᱦᱚᱸ, ᱵᱩᱡᱽ ᱠᱮᱫ ᱟᱹᱧ᱾ ᱯᱷᱮᱫ ᱫᱚᱲ ᱛᱮᱜᱮ ᱥᱟᱨ ᱫᱚ ᱚᱱᱠᱟ ᱡᱩᱛ ᱜᱚᱫ ᱮᱱᱟ᱾" ᱛᱟᱛᱟ ᱛᱮᱫ ᱮ ᱢᱮᱱ ᱜᱚᱫ ᱠᱮᱜᱼᱟ, "ᱦᱳᱭ, ᱟᱜ ᱟᱨ ᱟᱜ ᱨᱮᱫᱚ ᱚᱱᱮ ᱚᱱᱠᱟ ᱠᱚᱲ ᱢᱮᱱᱟᱜᱼᱟ᱾ ᱰᱩᱞᱩᱝ ᱜᱟᱹᱰᱤ ᱨᱮᱫᱚ ᱵᱷᱮᱜᱟᱨ ᱞᱮᱠᱟ ᱟᱠᱟᱱᱟ᱾ ᱚᱱᱟ ᱨᱮᱭᱟᱜ ᱪᱟᱠ ᱠᱤᱱ ᱟᱹᱪᱩᱨ ᱚᱪᱚᱭ ᱞᱟᱹᱜᱤᱫ᱾ ᱚᱱᱟ ᱨᱮᱱᱟᱜ ᱵᱷᱮᱜᱟᱨ ᱱᱟᱦᱟᱜ ᱢᱮᱱᱟᱜᱼᱟ, ᱫᱮᱠᱤᱱ ᱚᱱᱟ ᱪᱟᱠᱟ ᱟᱹᱪᱩᱨ ᱦᱚᱪᱚᱭ ᱞᱟᱹᱜᱤᱫ ᱵᱷᱮᱜᱟᱨ ᱠᱚᱛᱮ᱾ ᱞᱮᱵᱮᱫ ᱢᱮᱱᱟᱜᱼᱟ, ᱞᱮᱵᱮᱫ ᱚᱱᱟ ᱯᱮᱰᱚᱞ ᱱᱟᱦᱟᱜ, ᱡᱟᱦᱟᱸ ᱯᱮᱰᱚᱞᱮᱢ ᱢᱟᱨᱟᱣ ᱞᱮᱠᱷᱟᱱ ᱚᱱᱟ ᱡᱟᱦᱟᱱᱟᱜ ᱪᱟᱠᱟ ᱱᱟᱦᱟᱜ ᱟᱹᱪᱩᱨᱚᱜᱼᱟ, ᱚᱱᱟ ᱱᱟᱦᱟᱜ ᱠᱤᱱ ᱞᱟᱹᱭᱮᱜᱼᱟ᱾ ᱚᱱᱟ ᱞᱮᱵᱮᱫ ᱟᱹᱪᱩᱨ ᱞᱮᱠᱷᱟᱱ ᱰᱩᱞᱩᱝ ᱜᱟᱹᱰᱤ ᱟᱡ ᱛᱮᱜᱮ ᱫᱟᱹᱲᱟ᱾ ᱠᱟᱹᱱᱦᱩ ᱢᱮᱱ ᱜᱚᱫ ᱠᱮᱜᱼᱟᱭ, ᱦᱮᱸ, ᱚᱱᱠᱟᱛᱮ ᱩᱱᱤ ᱦᱚᱲ ᱫᱚ ᱠᱟᱴᱟ ᱫᱚᱭ ᱞᱟᱲᱟᱣ ᱤᱫᱤ ᱠᱮᱜᱼᱟ᱾ ᱛᱟᱛᱟ ᱛᱮᱫ ᱮ ᱢᱮᱱ ᱜᱚᱫ ᱠᱮᱜᱼᱟ, ᱦᱳᱭ, ᱠᱚᱲ ᱫᱚ ᱚᱱᱮ ᱚᱱᱠᱟ᱾ ᱟᱫᱚ ᱱᱤᱭᱟᱹ ᱠᱚᱫᱚ ᱠᱟᱹᱴᱤᱡ ᱢᱚᱪᱷᱟ ᱠᱟᱱ ᱠᱚᱲ ᱠᱟᱱᱟ᱾ ᱱᱚᱣᱟ ᱠᱷᱚᱱ ᱟᱨᱦᱚᱸ ᱟᱹᱰᱤ ᱢᱟᱨᱟᱝ ᱢᱟᱨᱟᱝ ᱠᱚᱲ ᱢᱮᱱᱟᱜᱼᱟ᱾ ᱢᱟᱨᱟᱝ ᱢᱟᱨᱟᱝ ᱜᱟᱹᱰᱤ ᱠᱚᱦᱚᱸ ᱢᱮᱱᱟᱜᱼᱟ᱾ ᱩᱰᱟᱹᱜ ᱜᱟᱹᱰᱤ ᱫᱚᱢ ᱧᱮᱞ ᱟᱠᱟᱫ ᱜᱮᱭᱟ ᱯᱟᱞᱮᱱ? ᱠᱟᱹᱱᱦᱩ ᱢᱮᱱ ᱜᱚᱫ ᱠᱮᱜᱼᱟ, ᱧᱮᱞ ᱟᱠᱟᱫ ᱜᱤᱭᱟᱹᱧ᱾ ᱚᱠᱟ ᱚᱠᱟ ᱦᱤᱞᱳᱜ ᱪᱚ ᱟᱵᱚ ᱟᱹᱛᱩ ᱪᱮᱛᱟᱱ ᱛᱮ ᱩᱰᱟᱹᱣ ᱪᱟᱞᱟᱜ ᱟᱹᱰᱤ ᱞᱚᱜᱚᱱ᱾ ᱵᱷᱚᱸ ᱵᱷᱚᱸ ᱥᱟᱰᱮ ᱤᱫᱤᱜᱼᱟ᱾ ᱡᱟᱦᱟᱱᱟᱜ ᱮ ᱧᱮᱞ ᱟᱠᱟᱫᱼᱟ ᱱᱟᱦᱟᱜ ᱩᱱᱤ ᱠᱟᱹᱱᱦᱩ, ᱚᱱᱟ ᱱᱟᱦᱟᱜ ᱮ ᱞᱟᱹᱭᱟ᱾ ᱟᱠᱚ ᱟᱹᱛᱩ ᱥᱩᱨ ᱥᱩᱨ ᱛᱮ ᱱᱟᱦᱟᱜ ᱡᱟᱦᱟᱱᱟᱜ ᱩᱰᱟᱹᱜ ᱥᱮᱱᱚᱜ ᱧᱮᱞ ᱟᱠᱟᱫᱼᱟ, ᱡᱟᱦᱟᱱᱟᱜ ᱠᱩᱞᱤ ᱠᱮᱫ ᱠᱷᱟᱱ ᱮ ᱞᱟᱹᱭᱮᱜᱼᱟ᱾ ᱛᱟᱛᱟ ᱛᱮᱫ ᱮ ᱢᱮᱱ ᱠᱮᱫᱼᱟ, ᱦᱳᱭ, ᱚᱱᱟ ᱚᱱᱠᱟ ᱜᱟᱹᱰᱤ ᱠᱟᱱᱟ ᱠᱚᱦᱚᱸ ᱢᱮᱱᱟᱜᱼᱟ᱾ ᱦᱚᱲ ᱠᱚ ᱚᱱᱟ ᱨᱮ ᱫᱮᱡ ᱠᱟᱛᱮ ᱟᱹᱰᱤ ᱩᱥᱟᱹᱨᱟ ᱠᱚ ᱦᱮᱡ ᱥᱮᱱᱚᱜ ᱠᱟᱱᱟ᱾ ᱚᱱᱟ ᱵᱷᱮᱜᱮᱫ ᱟᱨᱦᱚᱸ ᱠᱟᱹᱢᱤ ᱠᱚᱲ ᱦᱚᱸ ᱢᱮᱱᱟᱜᱼᱟ᱾ ᱞᱟᱡᱟᱣ ᱞᱤᱡᱟᱹᱜ ᱠᱚ ᱛᱮᱧᱚᱜ ᱠᱟᱱᱟ, ᱫᱚᱛᱚ ᱠᱚ ᱨᱚᱦᱚᱜ ᱠᱟᱱᱟ, ᱠᱩᱧ ᱫᱟᱜ ᱠᱚ ᱥᱚᱨᱯᱚᱫ ᱨᱟᱠᱟᱵᱮᱫ ᱠᱟᱱᱟ᱾ ᱠᱟᱹᱱᱦᱩ ᱢᱮᱱ ᱜᱚᱫ ᱠᱮᱜᱼᱟᱭ, "ᱦᱮᱸ, ᱚᱱᱠᱟ ᱦᱚᱸ ᱠᱟᱹᱢᱤ ᱠᱟᱱᱟ?" ᱛᱟᱛᱟ ᱛᱮ ᱢᱮᱱ ᱜᱚᱫ ᱠᱮᱜᱼᱟ, "ᱦᱳᱭ, ᱟᱨᱦᱚᱸ ᱚᱱᱠᱟ ᱜᱮ ᱟᱹᱰᱤ ᱞᱮᱠᱟᱱ ᱠᱟᱹᱢᱤ ᱜᱮ ᱦᱩᱭᱩᱜ ᱠᱟᱱᱟ᱾ ᱵᱩᱡᱷᱟᱹᱣ ᱫᱟᱲᱮ ᱛᱮᱜᱮ ᱚᱱᱟ ᱠᱚ ᱚᱱᱠᱟ ᱠᱚᱬ ᱠᱚ ᱵᱮᱱᱟᱣ ᱡᱩᱛ ᱟᱠᱟᱱᱟ᱾ ᱚᱱᱠᱟᱱ ᱵᱩᱫᱷᱤ ᱠᱚ ᱧᱟᱢ ᱞᱟᱹᱜᱤᱫ ᱜᱮ ᱜᱤᱫᱽᱨᱟᱹ ᱠᱚᱫᱚ ᱚᱱᱠᱟ ᱠᱚ ᱚᱞᱚᱜ ᱠᱟᱱᱟ᱾ ᱵᱩᱫᱷᱤ ᱧᱟᱢ ᱠᱟᱛᱮ ᱫᱚ ᱩᱱᱠᱩ ᱦᱚᱸ ᱱᱟᱦᱟᱜ ᱚᱱᱠᱟᱱ ᱠᱚᱬ ᱠᱚ ᱵᱮᱱᱟᱣᱟ, ᱚᱱᱟ ᱛᱮᱠᱚ ᱠᱟᱹᱢᱤᱭᱟ, ᱟᱫᱚ ᱱᱟᱦᱟᱜ ᱠᱚ ᱱᱟᱯᱟᱭ ᱠᱚᱜᱼᱟ᱾ ᱚᱱᱟ ᱞᱟᱹᱜᱤᱫ ᱜᱮᱠᱚ ᱚᱞᱚᱜᱼᱟ᱾" ᱠᱟᱹᱱᱦᱩᱭ ᱢᱮᱱ ᱠᱮᱫ ᱠᱷᱟᱱ, "ᱮ ᱛᱟᱛᱟ, ᱮᱱᱫᱚ ᱤᱧ ᱦᱚᱸᱧ ᱚᱞᱚᱜ ᱜᱮᱭᱟ, ᱤᱥᱠᱩᱞ ᱛᱮ ᱤᱫᱤ ᱠᱟᱹᱧ ᱢᱮ᱾" ᱛᱤᱱ ᱡᱚᱦᱚᱜ ᱵᱩᱡᱷᱟᱹᱣ ᱠᱮᱜᱼᱟ ᱠᱟᱹᱱᱦᱩ, ᱟᱹᱰᱤ ᱟᱹᱠᱤᱱ ᱠᱟᱹᱱᱦᱩ ᱟᱡ ᱛᱟᱛᱟ ᱛᱤᱱ ᱡᱚᱦᱚᱜ ᱵᱩᱡᱷᱟᱹᱣ ᱟᱫᱮᱭᱟ, ᱵᱩᱡᱷᱟᱹᱣ ᱠᱮᱫ ᱯᱚᱨᱮ ᱠᱟᱹᱱᱦᱩᱭ ᱵᱩᱡᱷᱟᱹᱣ ᱮᱱᱟ᱾ ᱵᱩᱡᱷᱟᱹᱣᱮᱱ ᱯᱚᱨᱮ ᱫᱚ ᱟᱫᱚ ᱠᱟᱹᱱᱦᱩ ᱛᱤᱠᱤᱱ ᱱᱟᱦᱟᱜ ᱠᱤᱱ ᱢᱮᱱᱮᱜᱼᱟ, "ᱛᱟᱛᱟ, ᱤᱧ ᱦᱚᱸ ᱛᱚᱵᱮ ᱤᱥᱠᱩᱞ ᱤᱫᱤ ᱦᱚᱴᱚ ᱠᱟᱹᱧ ᱢᱮ, ᱤᱧ ᱦᱚᱸ ᱮᱰᱢᱤᱥᱚᱱ ᱠᱟᱹᱧ ᱢᱮ᱾ ᱟᱫᱚ ᱤᱧ ᱦᱚᱸᱧ ᱚᱞᱚᱜᱼᱟ᱾" ᱟᱹᱠᱤᱱᱟᱜ ᱩᱭᱦᱟᱹᱨ ᱱᱟᱦᱟᱜ, "ᱤᱧ ᱦᱚᱸᱧ ᱚᱞᱚᱜᱼᱟ, ᱤᱧ ᱦᱚᱸ ᱱᱚᱜᱼᱚ ᱱᱚᱝᱠᱟᱱ ᱠᱚᱬ ᱠᱚᱨᱮ ᱵᱩᱫᱷᱤᱧ ᱟᱨᱡᱟᱣᱟ ᱟᱨ ᱱᱚᱝᱠᱟᱱ ᱤᱧ ᱦᱚᱸ ᱠᱚᱬᱤᱧ ᱵᱮᱱᱟᱣᱟ᱾" ᱟᱹᱠᱤᱱᱟᱜ ᱩᱭᱦᱟᱹᱨ ᱱᱟᱦᱟᱜ ᱚᱱᱠᱟ ᱱᱟᱦᱟᱜ ᱠᱤᱱ ᱩᱭᱦᱟᱹᱨ ᱤᱫᱤ ᱠᱮᱜᱼᱟ ᱵᱟᱹᱭ ᱵᱟᱹᱭ ᱛᱮ᱾ ᱡᱚᱠᱷᱚᱱ ᱟᱹᱠᱤᱱ ᱵᱩᱡᱷᱟᱹᱣᱮᱱᱟ ᱪᱮᱫᱟᱜ ᱠᱚ ᱚᱞᱚᱜᱼᱟ, ᱵᱩᱫᱷᱤ ᱫᱚ ᱪᱮᱫ ᱠᱟᱱᱟ, ᱠᱚᱬ ᱫᱚ ᱪᱮᱫ ᱠᱟᱱᱟ, ᱟᱹᱠᱤᱱᱤᱡ ᱛᱟᱛᱟ ᱛᱟᱹᱠᱤᱱ ᱱᱟᱦᱟᱜ ᱠᱤᱱ ᱵᱩᱡᱷᱟᱹᱣᱮᱫ ᱠᱤᱱᱟ᱾ ᱱᱚᱣᱟ ᱵᱷᱤᱰᱤᱭᱳ ᱫᱚ ᱱᱟᱦᱟᱜ ᱚᱱᱟ ᱵᱚᱱ ᱵᱩᱡᱷᱟᱹᱣ ᱠᱮᱜᱼᱟ᱾ ᱱᱤᱭᱟᱹ ᱵᱷᱤᱰᱤᱭᱳ ᱠᱚ ᱢᱩᱪᱟᱹᱫ ᱵᱷᱳᱨ ᱵᱚᱱ ᱧᱮᱞ ᱠᱮᱫ ᱞᱟᱹᱜᱤᱫ ᱟᱹᱰᱤ ᱟᱹᱰᱤ ᱥᱟᱨᱦᱟᱣ ᱤᱧ ᱪᱟᱞ ᱟᱵᱚᱱ ᱠᱟᱱᱟ᱾ ᱢᱟ ᱟᱫᱚ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵᱽ ᱧᱚᱜ ᱠᱟᱜ ᱵᱚᱱ᱾ ᱟᱨ ᱡᱮᱢᱚᱱ ᱢᱟ ᱟᱫᱚ ᱟᱯᱮ ᱠᱚᱣᱟᱜ ᱜᱚᱲᱚ ᱥᱚᱯᱚᱦᱚᱫ ᱛᱮ ᱡᱮᱢᱚᱱ ᱢᱟᱲᱟᱝ ᱥᱮᱫ ᱤᱧ ᱞᱟᱦᱟ ᱫᱟᱲᱮᱭᱟᱜ ᱢᱟ᱾ ᱟᱨ ᱟᱥᱚᱜ ᱠᱟᱹᱱᱟᱹᱧ ᱚᱠᱟ ᱠᱚᱨᱮ ᱡᱩᱫᱤ ᱜᱟᱹᱞᱛᱤ ᱠᱚ ᱵᱷᱩᱞ ᱠᱚ ᱱᱟᱦᱟᱜ ᱛᱟᱦᱮᱱ ᱠᱷᱟᱱ ᱫᱚ ᱤᱠᱟᱹ ᱠᱟᱹᱞᱤᱧ ᱯᱮ᱾ ᱟᱨ ᱱᱤᱭᱟᱹ ᱵᱷᱤᱰᱤᱭᱳ ᱨᱮ ᱠᱚᱢᱮᱱᱴ ᱥᱮᱠᱥᱚᱱ ᱨᱮ ᱡᱟᱱᱟᱣ ᱯᱮ ᱱᱤᱭᱟᱹ ᱛᱟᱭᱚᱢ ᱚᱠᱟ ᱵᱷᱤᱰᱤᱭᱳ ᱟᱹᱜᱩ ᱠᱟᱛᱮᱧ ᱦᱤᱡᱩᱜᱼᱟ᱾ ᱟᱫᱚ ᱢᱟ ᱛᱚᱵᱮ ᱱᱤᱭᱟᱹ ᱵᱷᱤᱰᱤᱭᱳ ᱫᱚ ᱱᱟᱦᱟᱜ ᱱᱚᱰᱮ ᱜᱮ ᱛᱟᱵᱚᱱ ᱢᱩᱪᱟᱹᱫ ᱟᱠᱟᱱᱟ᱾ ᱱᱚᱜᱼᱚ ᱱᱚᱝᱠᱟ ᱱᱟᱦᱟᱜ ᱩᱰᱟᱹᱜ ᱜᱟᱹᱰᱤ ᱠᱚ ᱱᱟᱦᱟᱜ ᱠᱚ ᱧᱮᱞ ᱟᱠᱟᱫᱼᱟ, ᱚᱱᱟ ᱠᱚ ᱱᱟᱦᱟᱜ ᱱᱚᱜᱼᱚᱭ᱾ ᱢᱟ ᱟᱫᱚ ᱛᱮᱦᱮᱧ ᱞᱟᱹᱜᱤᱫ ᱫᱚ ᱱᱤᱱᱟᱹᱜ ᱜᱮ, ᱡᱚᱦᱟᱨ᱾